ᱪᱮᱫ ᱞᱮᱠᱟ ᱯᱮ ᱛᱟᱦᱮᱸ ᱵᱟᱲᱟᱭᱟ? ᱟᱥᱚᱜ ᱠᱟᱹᱱᱟᱹᱧ ᱢᱚᱡᱽ ᱜᱮ ᱢᱮᱱᱟᱜ ᱵᱟᱲᱟ ᱯᱮᱭᱟ᱾ ᱤᱧ ᱜᱮ ᱥᱤᱵᱞᱟᱞ ᱦᱮᱢᱵᱨᱚᱢ, ᱥᱩᱱᱤᱛᱟ ᱥᱚᱨᱮᱱ ᱤᱭᱩᱴᱩᱵᱽ ᱪᱮᱱᱮᱞ ᱨᱮ ᱡᱚᱛᱚ ᱦᱚᱲ ᱥᱟᱹᱜᱩᱱ ᱫᱟᱨᱟᱢᱮᱫ ᱯᱮᱭᱟᱹᱧ᱾ ᱛᱮᱦᱮᱧ ᱫᱚᱧ ᱩᱫᱩᱜ ᱟᱯᱮᱭᱟ ᱴᱩᱞᱤ ᱪᱮᱫ ᱞᱮᱠᱟ ᱟᱠᱟᱱ ᱛᱟᱞᱮᱭᱟ᱾ ᱴᱩᱞᱤ ᱠᱚ ᱜᱟᱹᱰᱤ ᱵᱟᱝ ᱥᱴᱟᱨᱴᱚᱜ ᱠᱟᱱ ᱛᱟᱞᱮᱭᱟ ᱥᱮ ᱪᱤᱠᱟᱹᱜ ᱠᱟᱱ ᱛᱟᱞᱮᱭᱟ, ᱛᱟᱦᱚᱞᱮ ᱧᱮᱞ ᱛᱟᱵᱚᱱ ᱯᱮ ᱢᱩᱪᱟᱹᱫ ᱫᱷᱟᱹᱨᱤᱡ, ᱛᱚᱵᱮ ᱡᱟᱭ ᱜᱮᱯᱮ ᱵᱩᱡᱷᱟᱹᱣ ᱧᱟᱢᱟ ᱥᱴᱟᱨᱴᱚᱜ ᱠᱟᱱᱟ ᱥᱮ ᱵᱟᱝ᱾ ᱱᱚᱜᱼᱚᱭ ᱞᱮ ᱪᱟᱞᱟᱜ ᱠᱟᱱᱟ ᱦᱟᱸᱜ ᱱᱤᱛᱚᱜ ᱫᱚ᱾ ᱱᱚᱜᱼᱚᱭ ᱞᱮ ᱪᱟᱞᱟᱜ ᱠᱟᱱᱟ ᱦᱟᱸᱜ ᱤᱭᱟᱹ ᱴᱷᱮᱡ, ᱴᱩᱞᱤ᱾ ᱢᱟ ᱛᱟᱦᱚᱞᱮ ᱧᱮᱞ ᱛᱟᱵᱚᱱ ᱯᱮ, ᱦᱚᱸᱜᱼᱚ ᱱᱚᱝᱠᱟ ᱟᱠᱟᱱ ᱛᱟᱞᱮᱭᱟ ᱜᱟᱹᱰᱤ᱾ ᱱᱚᱜᱼᱚᱭ ᱧᱮᱞ ᱛᱟᱞᱮ ᱯᱮ, ᱟᱞᱮᱭᱟᱜ ᱜᱟᱹᱰᱤ ᱪᱮᱫ ᱞᱮᱠᱟ ᱴᱟᱠᱨᱟ ᱴᱩᱠᱨᱟᱹ ᱪᱟᱵᱟᱣ ᱠᱟᱱᱟ᱾ ᱦᱟᱱᱮ ᱦᱟᱸᱰᱮ ᱢᱤᱫᱴᱮᱡ, ᱱᱚᱰᱮ ᱢᱤᱫᱴᱮᱡ, ᱦᱟᱱᱮ ᱦᱟᱸᱰᱮ ᱞᱟᱦᱟ ᱨᱮ ᱢᱤᱫᱴᱮᱡ, ᱢᱟᱱᱮ ᱪᱮᱫ ᱞᱮᱠᱟ ᱠᱤᱱ ᱡᱷᱟᱝᱠᱟᱹᱲᱚᱜ᱾ ᱚᱸᱰᱮ ᱟᱨᱚ ᱠᱚ ᱤᱭᱟᱹᱭ ᱫᱟᱠᱚ, ᱚᱞ ᱞᱟᱹᱜᱤᱫ ᱠᱚ᱾ ᱧᱮᱞ ᱞᱮᱜᱮ ᱵᱚᱱ ᱪᱮᱫ ᱞᱮᱠᱟᱭ ᱨᱟᱠᱟᱵ ᱫᱟᱲᱮᱭᱟᱜ ᱠᱟᱱᱟᱭ ᱥᱮ ᱵᱟᱭ ᱨᱟᱠᱟᱵ ᱫᱟᱲᱮᱭᱟᱜ ᱠᱟᱱᱟ, ᱥᱴᱟᱨᱴ ᱫᱟᱲᱮᱭᱟᱜ ᱠᱟᱱᱟᱭ ᱥᱮ ᱵᱟᱝ᱾ ᱟᱯᱮ ᱦᱚᱸ ᱧᱮᱞ ᱛᱟᱵᱚᱱ ᱯᱮ ᱢᱩᱪᱟᱹᱫ ᱫᱷᱟᱹᱨᱤᱡ ᱵᱷᱤᱰᱤᱭᱳ᱾ ᱱᱚᱜᱼᱚ ᱱᱚᱝᱠᱟ ᱟᱠᱟᱱ ᱛᱟᱞᱮᱭᱟ, ᱱᱚᱜᱼᱚ ᱱᱚᱝᱠᱟ ᱛᱮ ᱛᱤᱸᱜᱩ ᱵᱟᱲᱟᱣ ᱠᱟᱱᱟ ᱠᱚᱲᱟ ᱠᱚ᱾ ᱱᱚᱜᱼᱚᱭ ᱦᱟᱸᱰᱮ ᱴᱩᱞᱤ᱾ ᱩᱱᱤ ᱦᱚᱸ ᱚᱸᱰᱮ ᱵᱟᱭ ᱨᱟᱠᱟᱵ ᱫᱟᱲᱮᱭᱟᱜ ᱠᱟᱱᱟ, ᱦᱟᱹᱱᱤ ᱧᱮᱞᱮ᱾ ᱚᱸᱰᱮ ᱵᱟᱭ ᱨᱟᱠᱟᱵ ᱫᱟᱲᱮᱭᱟᱜ ᱠᱟᱱᱟ ᱩᱱᱤ ᱦᱚᱸ᱾ ᱵᱟᱭ ᱨᱟᱠᱟᱵ ᱫᱟᱲᱮᱭᱟᱜ ᱠᱟᱱᱟ ᱦᱟᱱᱮ᱾ ᱢᱚᱡᱽ ᱛᱮ ᱞᱟᱦᱟ ᱥᱮᱫ ᱠᱷᱚᱱ ᱢᱟᱜ ᱴᱟᱠᱨᱟ ᱴᱩᱠᱨᱟᱹ ᱜᱚᱫ ᱠᱟᱫᱟ᱾ ᱵᱟᱠᱚ ᱨᱟᱠᱟᱵ ᱫᱟᱲᱮᱭᱟᱜ ᱠᱟᱱᱟ᱾ ᱜᱟᱹᱰᱤ ᱨᱮᱱᱟᱜ ᱦᱟᱞᱚᱛ ᱯᱟᱛᱞᱟᱣ ᱠᱟᱱᱟ, ᱟᱫᱚ ᱨᱟᱠᱟᱵ ᱫᱟᱲᱮᱭᱟᱜ ᱠᱟᱱᱟᱭ ᱥᱮ ᱵᱟᱝ? ᱰᱟᱝᱜᱤ ᱛᱮᱞᱮ ᱪᱚᱞᱮ ᱡᱟᱱᱤ, ᱰᱟᱝᱜᱤ, ᱰᱟᱝᱜᱤ᱾ ᱦᱚᱸ, ᱰᱟᱝᱜᱤ᱾ ᱱᱚᱜᱼᱚᱭ ᱰᱟᱝᱜᱤ ᱨᱮᱠᱚ ᱤᱫᱤ ᱞᱟᱹᱜᱤᱫ᱾ ᱱᱚᱜᱼᱚᱭ ᱰᱟᱝᱜᱤ ᱨᱮᱠᱚ ᱤᱫᱤ ᱞᱟᱹᱜᱤᱫ᱾ ᱱᱚᱜᱼᱚᱭ ᱰᱟᱝᱜᱤ ᱨᱮᱠᱚ ᱤᱫᱤ ᱞᱟᱹᱜᱤᱫ ᱜᱟᱹᱰᱤ᱾ ᱛᱟᱨᱟ ᱴᱩᱞᱤ ᱯᱮ ᱴᱩᱠᱨᱟᱹᱣ ᱠᱟᱱᱟ, ᱯᱮ ᱴᱩᱠᱨᱟᱹ᱾ ᱯᱮ ᱴᱩᱠᱨᱟᱹᱣ ᱠᱟᱱᱟ ᱱᱚᱜᱼᱚᱭ᱾ ᱟᱹᱰᱤ ᱢᱚᱡᱽ ᱚᱨ ᱤᱫᱤ ᱠᱮᱜᱼᱟ ᱭᱟ, ᱦᱟᱞᱠᱟ ᱜᱮ ᱱᱤᱛᱚᱜ, ᱵᱟᱲᱟᱭ᱾ ᱪᱚᱞᱚ ᱨᱮ, ᱪᱚᱞᱚ ᱨᱮ᱾ ᱥᱩᱨᱚᱡᱽ ᱜᱟᱹᱰᱤ ᱟᱨ ᱥᱳᱱᱟᱞᱤᱠᱟ, ᱚᱠᱚᱭᱴᱟᱜ ᱠᱤᱱ ᱫᱟᱲᱮᱭᱟᱜ ᱠᱟᱱᱟ? ᱥᱳᱱᱟᱞᱤᱠᱟ ᱵᱟᱭ ᱫᱟᱲᱮᱭᱟᱜ ᱠᱟᱱᱟ᱾ ᱴᱟᱱᱮ ᱞᱮ ᱪᱚᱞᱮ ᱡᱟ᱾ ᱦᱟᱱᱮ ᱠᱚ ᱤᱫᱤ ᱠᱮᱫᱮᱭᱟ, ᱦᱟᱱᱮ ᱰᱟᱹᱝᱜᱤ ᱨᱮᱠᱚ ᱥᱴᱟᱨᱴ ᱞᱟᱹᱜᱤᱫ, ᱰᱟᱹᱝᱜᱤ ᱨᱮ᱾ ᱱᱚᱜᱼᱚᱭ ᱥᱴᱟᱨᱴ ᱱᱟᱭ᱾ ᱥᱴᱟᱨᱴ ᱠᱮᱫᱮᱭᱟ ᱠᱚ᱾ ᱩᱱᱤ ᱜᱤᱫᱽᱨᱟᱹᱭ ᱜᱩᱱᱟᱹᱱ ᱠᱟᱱ ᱛᱟᱦᱮᱱ ᱜᱮᱭᱟ, ᱞᱟᱦᱟ ᱧᱚᱜ ᱪᱟᱞᱟᱜ᱾ ᱚᱸᱰᱮ ᱢᱤᱫ ᱴᱩᱠᱨᱟᱹ᱾ ᱵᱚᱞᱚ ᱪᱟᱞᱟᱜ ᱠᱟᱱ ᱢᱮ᱾ ᱟᱨᱮ, ᱛᱟᱦᱚᱸ ᱛᱚ ᱴᱷᱤᱠ ᱜᱮᱭᱟ, ᱤᱱᱠᱟ ᱛᱮᱦᱚᱸ ᱤᱱᱟᱹᱜ ᱛᱮᱜᱮ ᱜᱟᱹᱰᱤ ᱟᱹᱜᱩᱭᱟ᱾ ᱵᱟᱹᱭ ᱵᱟᱹᱭ ᱛᱮ ᱵᱚᱞᱚᱜ ᱠᱟᱱᱟ, ᱵᱟᱰᱟᱭ? ᱦᱮᱸ᱾ ᱱᱚᱣᱟ ᱨᱮᱱᱟᱜ ᱪᱟᱨᱡᱤᱝ ᱫᱚ ᱚᱠᱟ ᱨᱮ? ᱥᱮᱭᱟᱵᱤᱱ ᱫᱚ ᱚᱱᱠᱟ ᱠᱚᱨᱮ ᱦᱟᱱᱮ ᱱᱟᱰᱮ ᱠᱷᱤᱞ ᱢᱟᱧ ᱫᱚᱦᱚ ᱠᱟᱜ᱾ ᱱᱤᱛᱚᱜ ᱱᱚᱣᱟ ᱴᱩᱞᱤ ᱨᱟᱠᱟᱵ ᱫᱟᱲᱮᱭᱟᱜ ᱠᱟᱱᱟ ᱥᱮ ᱵᱟᱝ, ᱢᱩᱪᱟᱹᱫ ᱫᱷᱟᱹᱨᱤᱡ ᱧᱮᱞ ᱛᱟᱵᱚᱱ ᱯᱮ ᱵᱷᱤᱰᱤᱭᱳ᱾ ᱱᱚᱜᱼᱚᱭ ᱦᱟᱱᱮ ᱜᱟᱹᱰᱤ ᱟᱹᱜᱩᱭᱮᱫᱟᱭ᱾ ᱱᱚᱰᱮ ᱞᱟᱜᱟᱣᱟᱭ ᱦᱟᱸᱜ ᱚᱸᱰᱮ᱾ ᱛᱚ ᱦᱟᱞᱯᱟᱛᱟ ᱤᱫᱤ ᱢᱮᱭᱟ᱾ ᱱᱚᱰᱮ ᱦᱟᱞᱯᱟᱛᱟ ᱤᱫᱤᱭᱮᱫᱟᱭ ᱵᱟᱹᱵᱩ ᱠᱚᱲᱟ ᱛᱟᱞᱮ᱾ ᱦᱮᱸ, ᱠᱟᱴ᱾ ᱱᱚᱰᱮ ᱢᱩᱪᱟᱹᱫ ᱫᱷᱟᱹᱨᱤᱡ ᱧᱮᱞ ᱛᱟᱵᱚᱱ ᱯᱮ ᱦᱟᱸᱜ, ᱪᱮᱫ ᱞᱮᱠᱟᱜ ᱠᱟᱱᱟ, ᱵᱟᱝ ᱞᱮᱠᱟᱜ ᱠᱟᱱᱟ᱾ ᱦᱟᱱᱟ ᱥᱟ ᱨᱮ ᱢᱮᱱᱟᱭᱟ, ᱦᱟᱱᱟ ᱥᱟ ᱨᱮ, ᱦᱟᱱᱟ ᱦᱟᱸᱰᱮ᱾ ᱦᱟᱱᱟ ᱦᱟᱸᱰᱮ ᱦᱟᱥᱟ ᱞᱮ ᱯᱮᱨᱮᱡ ᱠᱟᱜ ᱠᱟᱱᱟ, ᱦᱟᱱᱟ ᱥᱟ, ᱦᱟᱱᱟᱴᱟᱜ ᱪᱟᱠᱟ ᱨᱮ ᱦᱟᱱᱮ᱾ ᱴᱩᱞᱤ ᱟᱞᱚ ᱵᱷᱤᱸᱫᱟᱹᱲᱚᱜ ᱞᱟᱹᱜᱤᱫ ᱞᱮ ᱫᱚᱦᱚ ᱟᱠᱟᱫ ᱛᱟᱦᱮᱱᱟ ᱚᱱᱟ ᱥᱟ ᱫᱚ᱾ ᱵᱷᱤᱸᱫᱟᱹᱲᱚᱜ, ᱚᱱᱟᱛᱮ ᱵᱟᱝ ᱵᱷᱤᱸᱫᱟᱹᱲ ᱞᱮᱱᱟ᱾ ᱱᱤᱛᱚᱜ ᱚᱨ ᱫᱷᱟᱹᱵᱤᱡ ᱠᱟᱱᱟ ᱥᱮ ᱵᱟᱝ? ᱦᱳᱭ᱾ ᱦᱳᱭ ᱫᱟᱫᱟ᱾ ᱚᱱᱟ ᱥᱴᱮᱱᱰ, ᱥᱴᱮᱱᱰ, ᱥᱴᱮᱱᱰ᱾ ᱥᱴᱮᱱᱰ ᱭᱟ᱾ ᱥᱴᱮᱱᱰ ᱭᱟ᱾ ᱟᱹᱣᱨᱤ ᱡᱚᱲᱟᱜᱼᱟ᱾ ᱴᱷᱤᱠ ᱜᱮᱭᱟ᱾ ᱱᱚᱰᱮ ᱡᱚᱲᱟᱣ ᱦᱩᱭᱱᱟ᱾ ᱱᱩᱭᱮ ᱪᱮᱫ ᱞᱮᱠᱟᱭᱮᱫ ᱛᱟᱞᱮᱭᱟ? ᱱᱚᱰᱮ ᱞᱮ ᱯᱮᱨᱮᱡ ᱠᱟᱫᱟ᱾ ᱱᱚᱰᱮ ᱞᱮ ᱯᱮᱨᱮᱡ ᱠᱟᱫᱟ᱾ ᱦᱟᱱᱟ ᱨᱮ ᱤᱭᱟᱹ ᱢᱮᱱᱟᱜᱼᱟ᱾ ᱚᱪᱚᱜ ᱠᱟᱫᱟ, ᱚᱪᱚᱜ᱾ ᱚᱪᱚᱜ ᱠᱟᱫᱟᱭ? ᱦᱮᱸ, ᱢᱚᱡᱽ ᱛᱮ ᱚᱨ ᱤᱫᱤ ᱫᱟᱲᱮᱭᱟᱜ, ᱱᱤᱭᱟᱹ ᱜᱮᱞᱮ ᱠᱷᱚᱡᱚᱜ ᱠᱟᱱᱟ᱾ ᱵᱟᱠᱷᱟᱡ ᱫᱚ ᱟᱞᱮᱭᱟᱜ ᱦᱚᱸ ᱪᱟᱞᱟᱜ ᱛᱟᱞᱮᱭᱟ᱾ ᱞᱟᱥᱴ ᱴᱟᱭᱤᱢ ᱨᱮ ᱱᱤᱭᱟᱹ ᱦᱚᱸ ᱪᱟᱞᱟᱜ ᱛᱟᱞᱮᱭᱟ᱾ ᱦᱟᱸᱰᱮ᱾ ᱦᱟᱱᱮ᱾ ᱵᱟᱭ ᱭᱟ᱾ ᱟᱪᱪᱷᱟ, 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 ᱴᱟᱱ, ᱴᱟᱱ ᱱᱤ, ᱴᱟᱱ᱾ ᱱᱚᱰᱮ ᱚᱨ ᱫᱟᱲᱮᱭᱟᱜ ᱠᱟᱱᱟᱭ ᱥᱮ ᱵᱟᱝ ᱵᱚᱱ ᱧᱮᱞ ᱠᱟᱭ ᱞᱮᱜᱮ ᱦᱟᱸᱜ᱾ ᱦᱳᱭ᱾ ᱫᱚᱨᱥᱚᱠ ᱢᱮᱱᱟᱜ ᱠᱚᱣᱟ ᱛᱤᱱᱟᱹᱜ ᱰᱷᱮᱨ ᱦᱚᱲ, ᱧᱮᱞ ᱯᱮ᱾ ᱧᱮᱞ ᱠᱟᱭ ᱞᱮᱜᱮ ᱵᱚᱱ, ᱚᱨ ᱫᱟᱲᱮᱭᱟᱜ ᱠᱟᱱᱟᱭ ᱥᱮ ᱵᱟᱭ ᱚᱨ ᱫᱟᱲᱮᱭᱟᱜ ᱠᱟᱱᱟᱭ ᱱᱩᱭ ᱦᱚᱸ᱾ ᱱᱚᱜᱼᱚᱭ ᱤᱫᱤ ᱛᱟᱞᱮᱭᱟ᱾ ᱱᱚᱜᱼᱚᱭ ᱞᱟᱲᱟᱣ ᱫᱟ ᱜᱟᱹᱰᱤ, ᱱᱚᱜᱼᱚᱭ ᱞᱟᱲᱟᱣ ᱠᱮᱫᱟᱭ᱾ ᱦᱟᱱᱮ ᱛᱚᱨᱟᱭ ᱢᱚᱸᱰᱟ ᱠᱮᱫᱟᱭ᱾ ᱦᱟᱱᱮ ᱛᱚᱨᱟ᱾ ᱥᱚᱱᱟ ᱪᱟᱞᱟᱣ ᱮᱱᱟ, ᱚᱱᱟ ᱜᱟᱹᱰᱤ ᱨᱮᱜᱮ ᱥᱚᱱᱟ ᱯᱟᱥᱮᱡ ᱛᱟᱦᱮᱸ ᱞᱮᱱᱟ, ᱥᱚᱱᱟ ᱯᱟᱥᱮᱡ ᱛᱟᱦᱮᱸ ᱞᱮᱱᱟ, ᱚᱱᱟ ᱛᱮᱜᱮ ᱵᱟᱝ ᱥᱴᱟᱨᱴᱚᱜ ᱠᱟᱱ ᱛᱟᱦᱮᱱᱟ᱾ ᱥᱚᱱᱟ ᱛᱟᱦᱮᱸ ᱞᱮᱱᱟ, ᱚᱱᱟ ᱛᱮᱜᱮ ᱵᱟᱝ ᱥᱴᱟᱨᱴᱚᱜ ᱠᱟᱱ ᱛᱟᱦᱮᱱᱟ᱾ ᱚᱸᱰᱮ ᱛᱷᱟᱢᱟᱠᱩᱨ ᱯᱮᱭᱟ, ᱚᱸᱰᱮ ᱛᱷᱟᱢᱟᱠᱩᱨ ᱠᱚ ᱠᱚᱲᱟ ᱠᱚ᱾ ᱦᱟᱸᱰᱮ ᱛᱟᱞᱮ ᱥᱟᱢᱟᱱ ᱠᱚ᱾ ᱱᱤᱛᱚᱜ ᱫᱚ ᱚᱲᱟᱜ ᱛᱮᱞᱮ ᱢᱚᱸᱰᱟᱜ ᱞᱟᱹᱜᱤᱫ᱾ ᱱᱚᱜᱼᱚᱭ ᱡᱷᱚᱞᱟ ᱴᱚᱞᱟ ᱥᱟᱱᱟᱢ ᱞᱮ ᱜᱚᱪᱷᱟᱣ ᱫᱟ᱾ ᱫᱟᱜ ᱠᱚ ᱢᱮᱱᱟᱜᱼᱟ, ᱫᱟᱜ ᱠᱚ ᱯᱮ ᱧᱩᱭᱟ᱾ ᱱᱚᱰᱮ ᱛᱤᱧ ᱤᱧᱟᱹᱜ ᱵᱚᱛᱚᱞ᱾ ᱫᱟᱜ ᱢᱮᱱᱟᱜ ᱭᱟ, ᱤᱧᱟᱹᱜ ᱨᱮᱦᱚᱸ᱾ ᱡᱷᱟᱹᱞᱤ ᱫᱚᱯᱮ ᱤᱫᱤᱭᱮᱫᱟ ᱥᱮ ᱯᱮ ᱫᱚᱦᱚ ᱦᱚᱴᱚ ᱠᱟᱜ ᱠᱟᱱᱟ? ᱚᱸᱰᱮ ᱫᱟᱜ ᱤᱧ ᱜᱤᱰᱤ ᱠᱟᱜ ᱠᱟᱱᱟ᱾ ᱫᱟᱜ ᱤᱧ ᱜᱤᱰᱤ ᱠᱮᱫᱟ᱾ ᱱᱚᱜᱼᱚᱭ ᱴᱷᱤᱯᱤᱧ ᱞᱟᱜᱟᱣ ᱫᱟ᱾ ᱛᱤᱦᱤᱧ ᱯᱚᱭᱥᱟ ᱯᱮ ᱠᱚᱭᱮᱭᱟ? ᱥᱮ ᱵᱟᱝ? ᱠᱚᱭ ᱫᱚ ᱠᱚᱭ ᱠᱟᱱᱟ᱾ ᱴᱷᱤᱯᱤᱧ ᱞᱟᱜᱟᱣ ᱠᱟᱫᱟ, ᱚᱸᱰᱮᱧ ᱵᱷᱚᱨᱟᱣ ᱠᱟᱫᱟ᱾ ᱯᱚᱭᱥᱟ ᱵᱚ ᱦᱟᱛᱟᱣᱟ? ᱟᱞᱚᱢ ᱦᱟᱛᱟᱣᱟ ᱛᱚ ᱟᱢ ᱫᱚ᱾ ᱟᱞᱚᱢ ᱦᱟᱛᱟᱣᱟ ᱛᱟᱦᱞᱮ ᱟᱢ ᱫᱚ᱾ ᱟᱞᱚᱢ ᱦᱟᱛᱟᱣᱟ᱾ ᱜᱟᱯᱟ ᱫᱚ ᱛᱷᱚᱲᱟ ᱠᱟᱹᱢᱤ ᱦᱩᱭᱩᱜ ᱛᱟᱢᱟ᱾ ᱜᱟᱯᱟ ᱦᱩᱭ ᱞᱮᱱᱠᱷᱟᱱ ᱫᱚᱢ ᱦᱮᱡ ᱠᱚᱜᱼᱟ, ᱟᱪᱪᱷᱟ, ᱵᱚᱱ ᱜᱟᱯᱟ ᱵᱚᱱᱫᱚ᱾ ᱜᱟᱯᱟ ᱵᱚᱱᱫᱚ᱾ ᱜᱟᱯᱟ ᱵᱚᱱᱫᱚ ᱛᱟᱞᱮᱭᱟ᱾ ᱜᱟᱹᱰᱤ ᱵᱟᱹᱲᱤᱡ ᱠᱟᱱᱟ᱾ ᱱᱚᱜᱼᱚᱭ ᱱᱤᱛᱚᱜ ᱤᱧ ᱢᱚᱸᱰᱷᱟ ᱞᱟᱹᱜᱤᱫ᱾ ᱜᱟᱹᱰᱤ ᱜᱟᱯᱟ ᱵᱚᱱᱫᱚᱜ ᱛᱟᱞᱮᱭᱟ᱾ ᱠᱤᱞᱟ? ᱠᱤᱞᱟ? ᱵᱟᱵᱮᱨ ᱵᱚᱱᱫᱚ᱾ ᱮ, ᱴᱩᱞᱤ ᱠᱟᱱᱟ, ᱮ, ᱴᱩᱞᱤ ᱠᱟᱱᱟ, ᱴᱩᱞᱤ ᱠᱟᱱᱟ᱾ ᱫᱟᱫᱟ, ᱦᱟᱱᱟ ᱜᱟᱹᱰᱤ, ᱚᱱᱟ ᱴᱩᱞᱤ ᱚᱸᱰᱮ ᱡᱷᱚᱞᱟᱧ ᱥᱟᱵ ᱠᱟᱜ ᱞᱮᱜᱮ᱾ ᱤᱧ ᱦᱚᱸ ᱴᱟᱢᱠᱟ ᱴᱩᱠᱩᱨ᱾ ᱦᱮᱸ, ᱫᱟᱞᱟ ᱵᱚᱱ᱾ ᱮ, ᱡᱷᱟᱹᱞᱤ ᱡᱷᱚᱞᱟ ᱠᱚ ᱥᱟᱵ ᱯᱮᱭᱟ᱾ ᱤᱭᱟᱹ ᱜᱤᱧ ᱵᱟᱹᱜᱤ ᱮᱲᱟᱜ ᱠᱟᱱ ᱛᱟᱦᱮᱸ ᱤᱧ ᱢᱟ᱾ ᱤᱧᱟᱹᱜ ᱪᱟᱯᱚᱞ ᱜᱮ᱾ ᱪᱤᱴᱤ ᱵᱟᱹᱰᱤ ᱨᱚᱲ ᱜᱮ᱾ ᱟᱹᱜᱩ᱾ ᱱᱚᱜᱼᱚᱭ ᱱᱤᱛᱚᱜ ᱫᱚ ᱜᱩᱰᱤ ᱠᱚ ᱟᱨ ᱤᱭᱟᱹ ᱠᱚᱧ ᱜᱚᱜ ᱠᱮᱫ ᱛᱤᱧᱟᱹ᱾ ᱱᱤᱛᱚᱜ ᱫᱚᱞᱮ ᱱᱚᱜᱼᱚᱭ ᱞᱮ ᱢᱚᱸᱰᱷᱟᱜ ᱠᱟᱱᱟ ᱥᱟᱹᱨ ᱥᱟᱹᱨ ᱛᱮ᱾ ᱦᱟᱱᱮ᱾ ᱱᱚᱜᱼᱚᱭ ᱱᱤᱛᱚᱜ ᱫᱚ ᱚᱲᱟᱜ ᱛᱮ᱾ ᱛᱤᱦᱤᱧ ᱫᱚ ᱠᱟᱹᱢᱟᱹᱭ ᱫᱷᱟᱱᱫᱟ ᱫᱚ ᱵᱟᱝ ᱦᱩᱭ ᱞᱮᱱ ᱛᱟᱞᱮᱭᱟ᱾ ᱪᱮᱫ? ᱪᱮᱫ ᱠᱟᱱᱟ ᱭᱟ? ᱦᱟᱱᱮ ᱦᱟᱱᱛᱮ ᱨᱮ ᱢᱤᱫᱴᱮᱡ ᱢᱮᱱᱟᱜᱼᱟ, ᱴᱷᱤᱠᱨᱟᱹᱣ ᱠᱟᱱᱟ, ᱚᱱᱟ ᱞᱮ ᱞᱟᱜᱟᱣ ᱞᱟᱹᱜᱤᱫ᱾ ᱦᱟᱱᱮ ᱦᱟᱸᱰᱮ, ᱦᱟᱱᱮ᱾ ᱚᱱᱟ ᱞᱮ ᱞᱟᱜᱟᱣᱟ ᱦᱟᱸᱜ ᱱᱤᱛᱚᱜ ᱫᱚ᱾ ᱮᱨᱮ ᱵᱟᱯ, ᱱᱚᱰᱮ ᱫᱚ ᱪᱮᱫ ᱠᱚ ᱤᱭᱟᱹ ᱠᱟᱜ ᱭᱟ? ᱵᱚᱰᱟᱨ᱾ ᱤᱧᱟᱹᱜ ᱛᱟᱭᱚᱢ ᱥᱮᱫ ᱨᱮ ᱚᱨ ᱫᱚᱦᱚᱭᱫᱤᱧ ᱠᱟᱱᱮ᱾ ᱮ ᱵᱟᱯ᱾ ᱦᱟᱱᱮ ᱜᱟᱰᱟ ᱨᱮ ᱱᱤᱛᱚᱜ ᱫᱟᱜ ᱯᱮᱨᱮᱡ ᱟᱠᱟᱱᱟ, ᱢᱚᱦᱟᱱᱚᱫᱤ ᱞᱮᱠᱟ᱾ ᱱᱚᱜᱼᱚᱭ ᱤᱧ ᱠᱚ᱾ ᱦᱮᱸ᱾ ᱛᱤᱱ ᱨᱮ 8 ᱴᱟᱠᱟ ᱠᱟᱛᱮ᱾ ᱱᱚᱜᱼᱚ ᱱᱚᱝᱠᱟ ᱫᱟᱜ ᱯᱮᱨᱮᱡ ᱮᱱᱟ ᱱᱤᱛᱚᱜ᱾ ᱱᱚᱣᱟ ᱫᱚ ᱰᱚᱜᱽ ᱜᱟᱰᱟ ᱠᱟᱱ ᱛᱟᱞᱮᱭᱟ᱾ ᱥᱮᱛᱟᱜ ᱵᱮᱞᱟ ᱟᱸᱡᱮᱫᱚᱜ ᱠᱟᱱᱟ ᱟᱨ ᱟᱹᱭᱩᱵ ᱵᱮᱞᱟ ᱫᱚ ᱯᱮᱨᱮᱡᱚᱜ ᱠᱟᱱᱟ᱾ ᱫᱮᱞᱟ ᱵᱚᱱ ᱪᱟᱞᱟᱣ ᱞᱮᱱ ᱜᱮ, ᱦᱟᱱᱟ ᱦᱟᱱᱛᱮ ᱨᱮ ᱴᱷᱤᱠᱨᱟᱹᱣ ᱠᱟᱱᱟ ᱚᱱᱛᱮ ᱨᱮ᱾ ᱛᱚ ᱢᱩᱪᱟᱹᱫ ᱫᱷᱟᱹᱨᱤᱡ ᱧᱮᱞ ᱛᱟᱵᱚᱱ ᱯᱮ ᱛᱤᱦᱤᱧ ᱦᱚᱸ ᱵᱷᱤᱰᱤᱭᱳ᱾ ᱦᱟᱱᱟᱴᱟᱜ ᱞᱟᱜᱟᱣ ᱦᱩᱭᱩᱜᱼᱟ, ᱦᱟᱱᱮ ᱱᱚᱸᱰᱮ, ᱚᱸᱰᱮ ᱞᱮ ᱪᱟᱞᱟᱜ ᱠᱟᱱᱟ᱾ ᱚᱸᱰᱮ ᱞᱮ ᱦᱮᱡ ᱮᱱᱟ᱾ ᱚᱸᱰᱮ ᱞᱮ ᱠᱩᱴᱩᱢ ᱠᱟᱜ ᱞᱮᱜᱮ᱾ ᱛᱟᱠᱚ ᱛᱮᱞᱮ ᱩᱫᱩᱜᱟ ᱚᱸᱰᱮ᱾ ᱛᱟᱠᱚ ᱛᱮᱞᱮ ᱩᱰᱩᱝ ᱠᱟᱜ ᱞᱮᱜᱮ᱾ ᱞᱮ ᱠᱩᱴᱩᱢ ᱨᱟᱠᱟᱵ ᱠᱮᱫ ᱛᱟᱭᱟ ᱱᱚᱜᱼᱚᱭ ᱚᱸᱰᱮ, ᱱᱚᱣᱟ ᱜᱟᱹᱰᱤ ᱨᱮᱱᱟᱜ᱾ ᱛᱟᱦᱞᱮ ᱛᱤᱱᱟᱹᱜ ᱫᱟᱲᱮ ᱦᱚᱲ ᱠᱟᱱᱟᱞᱮ᱾ ᱴᱩᱞᱤ ᱡᱚᱠᱷᱚᱱ ᱞᱮ ᱠᱩᱴᱩᱢ ᱨᱟᱠᱟᱵ ᱫᱟ᱾ ᱵᱟᱝ ᱭᱟ, ᱥᱮ ᱟᱡ ᱫᱟᱫᱟ᱾ ᱟᱡ ᱫᱟᱫᱟ ᱨᱮᱱ ᱵᱟᱝ ᱫᱚ ᱤᱭᱟᱹ ᱨᱮᱱ ᱠᱟᱱᱟᱭᱟ᱾ ᱱᱚᱰᱮ ᱡᱷᱚᱞᱟ ᱴᱟᱢᱠᱟ ᱴᱩᱠᱩᱨᱚᱜ ᱠᱟᱱ ᱛᱤᱧᱟᱹ ᱥᱟᱱᱟᱢ᱾ ᱱᱚᱜᱼᱚᱭ ᱱᱤᱛᱚᱜ ᱫᱚᱞᱮ ᱢᱚᱸᱰᱟᱜ ᱠᱟᱱᱟ ᱚᱲᱟᱜ ᱛᱮ᱾ ᱚᱲᱟᱜ ᱪᱟᱞᱟᱣ ᱠᱟᱛᱮ ᱡᱟᱸᱜᱟ ᱠᱚᱞᱮ ᱟᱹᱨᱩᱵ ᱥᱟᱯᱷᱟᱜᱼᱟ, ᱥᱮᱞᱮ ᱰᱟᱹᱵᱽᱨᱟᱹ ᱥᱟᱯᱷᱟᱜ ᱠᱟᱱᱟ᱾ ᱰᱟᱹᱵᱽᱨᱟᱹ ᱥᱟᱯᱷᱟᱜ ᱟᱞᱮ, ᱨᱮᱭᱟᱲ ᱦᱚᱸ ᱨᱮᱭᱟᱲ ᱠᱟᱱᱟ᱾ ᱱᱚᱜᱼᱚᱭ ᱞᱮ ᱢᱚᱸᱰᱷᱟᱣ ᱠᱟᱱᱟ᱾ ᱱᱚᱜᱼᱚ ᱱᱚᱝᱠᱟ ᱠᱷᱟᱹᱴᱱᱤ ᱦᱩᱭᱱᱟ ᱛᱮᱦᱮᱧ ᱫᱚ, ᱠᱟᱹᱢᱟᱹᱭ ᱫᱷᱟᱱᱫᱟ ᱵᱟᱝ ᱦᱩᱭ ᱞᱮᱱ ᱛᱟᱞᱮᱭᱟ᱾ ᱟᱨ ᱴᱩᱞᱤ ᱚᱱᱮ ᱚᱱᱠᱟ ᱵᱷᱮᱜᱟᱨ ᱵᱷᱮᱜᱟᱨ ᱪᱟᱵᱟᱭᱮᱱ ᱛᱟᱞᱮᱭᱟ ᱥᱟᱱᱟᱢᱟᱜ᱾ ᱱᱤᱛᱚᱜ ᱫᱚᱧ ᱢᱚᱸᱰᱷᱟᱣ ᱠᱟᱱᱟ᱾ ᱦᱚᱸᱜᱼᱚᱭ ᱞᱮ ᱢᱚᱸᱰᱷᱟᱣ ᱠᱟᱱᱟ᱾ ᱟᱨ ᱰᱟᱦᱟᱨ ᱠᱚᱨᱮ ᱪᱮᱫ ᱠᱚᱧ ᱧᱟᱢᱟᱧ ᱩᱫᱩᱜ ᱟᱯᱮᱭᱟ ᱦᱟᱸᱜ, ᱟᱨ ᱢᱩᱪᱟᱹᱫ ᱫᱷᱟᱹᱨᱤᱡ ᱵᱷᱤᱰᱤᱭᱳ ᱧᱮᱞ ᱛᱟᱵᱚᱱ ᱯᱮ, ᱟᱹᱰᱤ ᱢᱚᱡᱽ ᱦᱩᱭᱩᱜ ᱛᱟᱵᱚᱱᱟ, ᱟᱹᱰᱤ ᱢᱚᱡᱽ ᱵᱷᱤᱰᱤᱭᱳ ᱦᱩᱭᱩᱜ ᱛᱟᱵᱚᱱᱟ ᱦᱟᱸᱜ᱾ ᱱᱚᱜᱼᱚ ᱱᱚᱝᱠᱟ ᱛᱮ ᱰᱟᱦᱟᱨ ᱛᱮ ᱪᱟᱞᱟᱜ ᱠᱟᱱ ᱛᱟᱦᱮᱱᱚᱜ ᱜᱟᱹᱰᱤ᱾ ᱱᱚᱜᱼᱚᱭ ᱤᱧ ᱢᱚᱸᱰᱷᱟᱣ ᱠᱟᱱᱟ ᱱᱤᱛᱚᱜ ᱫᱚ ᱚᱲᱟᱜ ᱛᱮ᱾ ᱱᱚᱜᱼᱚ ᱱᱚᱝᱠᱟ ᱛᱮ ᱦᱟᱱᱮ ᱦᱟᱱᱛᱮ ᱨᱮ ᱴᱟᱹᱠᱨᱟᱹᱣ ᱠᱟᱱ ᱛᱟᱦᱮᱱᱟ, ᱚᱱᱟ ᱜᱟᱰᱟ ᱥᱮᱫ ᱨᱮ᱾ ᱢᱟ ᱛᱟᱦᱚᱞᱮ, ᱛᱮᱦᱮᱧᱟᱜ ᱵᱷᱤᱰᱤᱭᱳ ᱫᱚ ᱱᱚᱸᱰᱮ ᱜᱤᱧ ᱮᱱᱰ ᱮᱫ ᱛᱟᱵᱚᱱᱟ, ᱛᱮᱦᱮᱧᱟᱜ ᱵᱞᱚᱜ ᱫᱚ᱾ ᱟᱨ ᱵᱚᱱ ᱧᱟᱯᱟᱢᱟ ᱚᱱᱠᱟᱜᱮ ᱱᱮᱠᱥᱴ ᱵᱞᱚᱜ ᱨᱮ᱾ ᱢᱟ ᱛᱟᱦᱚᱞᱮ ᱥᱟᱱᱟᱢ ᱠᱚᱜᱮ ᱡᱚᱦᱟᱨ ᱟᱨ ᱵᱟᱭ ᱵᱟᱭ᱾